ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱡᱚᱦᱟᱨ᱾ ᱫᱮᱥ ᱵᱤᱫᱮᱥ ᱨᱮᱱᱟᱜ ᱠᱷᱚᱵᱚᱨ ᱠᱚ ᱟᱛᱮ ᱟᱯᱮ ᱥᱟᱢᱟᱝ ᱨᱮᱧ ᱦᱮᱡ ᱥᱮᱴᱮᱨ ᱮᱱᱟ ᱤᱧ ᱟᱦᱟᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱚᱢ ᱨᱮ ᱠᱳᱵᱷᱤᱰ-19 ᱦᱟᱞ ᱦᱟᱹᱵᱤᱜᱚᱛ ᱮ ᱛᱩᱱᱠᱷᱤ ᱛᱚᱞᱟᱥ ᱟᱠᱟᱫᱟ᱾ ᱢᱟᱨᱟᱝ ᱢᱚᱱᱛᱨᱤ ᱫᱚ ᱫᱤᱥᱚᱢ ᱨᱮᱭᱟᱜ ᱡᱩᱫᱟᱹ ᱡᱩᱫᱟᱹ ᱮᱞᱟᱠᱟ ᱨᱮᱭᱟᱜ ᱚᱵᱚᱥᱛᱟ ᱥᱟᱶᱛᱮ ᱡᱩᱫᱟᱹ ᱡᱩᱫᱟᱹ ᱯᱚᱱᱚᱛ ᱨᱮ ᱠᱳᱨᱳᱱᱟ ᱞᱟᱹᱭᱛᱮ ᱥᱟᱯᱲᱟᱣ ᱠᱟᱹᱢᱤ ᱦᱚᱨᱟᱭ ᱛᱚᱡᱽᱵᱤᱡ ᱟᱠᱟᱫᱟ᱾ ᱢᱟᱨᱟᱝ ᱢᱚᱱᱛᱨᱤ ᱫᱚ ᱱᱤᱨᱫᱮᱥ ᱮ ᱮᱢ ᱟᱠᱟᱫᱟ ᱡᱮ ᱫᱤᱥᱩᱣᱟᱹ ᱠᱚᱣᱟᱜ ᱦᱚᱲᱢᱚ ᱥᱟᱶᱟᱨ ᱟᱹᱨᱤ ᱥᱟᱶᱛᱮ ᱥᱟᱢᱟᱡᱤᱭᱟᱹ ᱟᱹᱨᱤ ᱢᱟᱱᱟᱣ ᱯᱟᱞᱟᱣ ᱪᱮᱛᱟᱱ ᱡᱳᱨ ᱮᱢᱟᱜ ᱦᱩᱭᱩᱜ ᱛᱟᱵᱚᱱᱟ᱾ ᱠᱳᱵᱷᱤᱰ ᱞᱟᱹᱭᱛᱮ ᱪᱮᱛᱚᱱᱟ ᱥᱟᱱᱟᱢ ᱯᱟᱠᱟᱲ ᱜᱮ ᱯᱷᱟᱭᱞᱟᱣ ᱦᱩᱭᱩᱜᱼᱟ, ᱥᱟᱶᱛᱮ ᱠᱳᱨᱳᱱᱟ ᱪᱷᱟᱲᱟᱣ ᱴᱮᱠᱟᱣ ᱫᱟᱨᱟᱢ ᱪᱮᱛᱟᱱ ᱡᱳᱨ ᱮᱢᱟᱜ ᱦᱩᱭᱩᱜᱼᱟ᱾ ᱢᱟᱨᱟᱝ ᱢᱚᱱᱛᱨᱤ ᱫᱚ ᱫᱤᱞᱞᱤ ᱨᱮᱭᱟᱜ ᱠᱳᱨᱳᱱᱟ ᱢᱚᱦᱟᱢᱟᱨᱤ ᱦᱟᱞ ᱦᱟᱹᱵᱤᱜᱚᱛ ᱞᱟᱹᱭᱛᱮ ᱠᱮᱱᱫᱨᱚ, ᱯᱚᱱᱚᱛ ᱥᱟᱶᱛᱮ ᱚᱸᱰᱮᱱ ᱯᱨᱚᱥᱟᱥᱚᱱᱟᱜ ᱡᱩᱜᱩᱫ ᱠᱩᱨᱩᱢᱩᱴᱩᱭ ᱥᱟᱨᱦᱟᱣ ᱟᱠᱟᱫᱟ᱾ ᱚᱱᱟ ᱟᱠᱷᱲᱟ ᱨᱮ ᱢᱟᱨᱟᱝ ᱢᱚᱱᱛᱨᱤ ᱪᱷᱟᱲᱟ ᱠᱟᱛᱮ ᱦᱚᱸ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ, ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱰᱚᱠᱴᱚᱨ ᱦᱚᱨᱥᱚᱵᱚᱨᱫᱷᱚᱱ, ᱥᱚᱦᱮᱫ, ᱱᱤᱛᱤ ᱟᱭᱳᱜᱽ, ᱢᱚᱱᱛᱨᱤ ᱯᱚᱨᱤᱥᱚᱫ ᱥᱩᱛᱨᱮᱛ ᱥᱟᱶᱛᱮ ᱵᱷᱟᱨᱚᱛ ᱥᱚᱨᱠᱟᱨ ᱨᱮᱱ ᱪᱮᱛᱟᱱ ᱛᱷᱚᱠ ᱨᱮᱱ ᱜᱟᱹᱞᱤᱢ ᱠᱚ ᱥᱮᱞᱮᱫ ᱠᱚ ᱛᱟᱦᱮᱸ ᱠᱟᱱᱟ᱾ ᱱᱟᱯᱟᱭ ᱜᱮ ᱢᱤᱱᱟᱹᱧᱟ, ᱞᱟᱹᱭ ᱟᱠᱟᱫᱟᱭ ᱠᱳᱨᱳᱱᱟ ᱟᱡᱟᱨ ᱨᱮ ᱯᱟᱲᱟᱣ ᱟᱠᱟᱱ ᱵᱨᱟᱡᱤᱞ ᱨᱮᱱ ᱯᱨᱮᱥᱤᱰᱮᱱᱴ᱾ ᱥᱟᱶᱛᱮᱭ ᱥᱟᱨᱦᱟᱣ ᱠᱮᱫᱟ ᱦᱟᱭᱰᱨᱚᱠᱥᱤ ᱠᱞᱳᱨᱳᱠᱩᱭᱤᱱ᱾ ᱠᱚᱫᱤᱱ ᱢᱟᱲᱟᱝ ᱨᱮᱜᱮ ᱵᱨᱟᱡᱤᱞ ᱨᱮᱱ ᱯᱨᱮᱥᱤᱰᱮᱱᱴ ᱡᱳᱟᱨ ᱵᱳᱞᱥᱳᱱᱟᱨᱳᱣᱟᱜ ᱦᱚᱲᱢᱚ ᱨᱮ ᱠᱳᱵᱷᱤᱰ-19 ᱯᱚᱡᱤᱴᱤᱵᱷ ᱧᱟᱢ ᱞᱮᱱᱟ᱾ ᱯᱷᱮᱥᱵᱩᱠ ᱛᱟᱞᱟᱛᱮ ᱩᱱᱤ ᱫᱚᱭ ᱞᱟᱹᱭ ᱥᱚᱫᱚᱨ ᱟᱠᱟᱫᱟ, ᱩᱱᱤ ᱫᱚ ᱱᱤᱛᱚᱜ ᱱᱟᱯᱟᱭ ᱜᱮᱭᱟᱭ ᱢᱮᱱᱛᱮ᱾ ᱥᱟᱶ ᱥᱟᱶᱛᱮ ᱦᱟᱭᱰᱨᱚᱠᱥᱤ ᱠᱞᱳᱨᱳᱠᱩᱭᱤᱱ ᱮ ᱥᱟᱨᱦᱟᱣ ᱟᱠᱟᱫᱟ᱾ ᱵᱳᱞᱥᱳᱱᱟᱨᱳ ᱫᱚᱭ ᱞᱟᱹᱭ ᱠᱟᱫᱟ, ᱯᱟᱨᱚᱢᱮᱱ ᱦᱟᱯᱛᱟ ᱦᱚᱲᱢᱚ ᱡᱤᱣᱤ ᱱᱟᱯᱟᱭ ᱵᱟᱭ ᱵᱩᱡᱷᱟᱹᱣᱮᱫ ᱛᱟᱦᱮᱱ ᱛᱮ ᱩᱱᱤ ᱫᱚ ᱫᱤᱱᱟᱹᱢ ᱢᱤᱫᱴᱟᱝ ᱠᱟᱛᱮ ᱦᱟᱭᱰᱨᱚᱠᱥᱤ ᱠᱞᱳᱨᱳᱠᱩᱭᱤᱱ ᱴᱮᱵᱞᱮᱴ ᱮ ᱡᱚᱢ ᱮᱦᱚᱵ ᱠᱮᱫᱟ᱾ ᱱᱤᱛᱚᱜ ᱫᱚᱭ ᱪᱮᱴᱷᱟ ᱩᱛᱟᱹᱨ ᱟᱠᱟᱱᱟ᱾ ᱞᱟᱹᱭ ᱛᱚᱨᱟ ᱞᱮᱠ ᱠᱟᱱᱟ, ᱢᱮᱞᱮᱨᱤᱭᱟ ᱛᱤᱠᱤᱪᱷᱟ ᱨᱮ ᱵᱮᱣᱦᱟᱨᱮᱫ ᱠᱟᱱ ᱱᱚᱣᱟ ᱨᱟᱱ ᱫᱚ ᱠᱳᱵᱷᱤᱰ-19 ᱛᱤᱠᱤᱪᱷᱟ ᱨᱮᱦᱚᱸ ᱵᱮᱣᱦᱟᱨ ᱜᱟᱱᱚᱜᱼᱟ ᱢᱮᱱᱛᱮ ᱞᱟᱹᱭ ᱦᱩᱭ ᱠᱟᱱᱟ᱾ ᱢᱮᱱᱠᱷᱟᱱ ᱠᱳᱨᱳᱱᱟ ᱛᱤᱠᱤᱪᱷᱟ ᱨᱮ ᱚᱱᱟ ᱨᱟᱱ ᱨᱮᱭᱟᱜ ᱠᱟᱹᱢᱤ ᱜᱩᱱ ᱧᱮᱞ ᱟᱠᱟᱱᱟ ᱢᱮᱱᱛᱮ ᱡᱮᱜᱮᱛ ᱥᱟᱬᱮᱥᱤᱭᱟᱹ ᱢᱚᱦᱚᱞ ᱨᱮ ᱵᱟᱝ ᱠᱚ ᱢᱤᱫ ᱢᱚᱛ ᱫᱟᱲᱮ ᱟᱠᱟᱫᱟ᱾ ᱵᱨᱟᱡᱤᱞ ᱨᱮᱱ ᱯᱨᱮᱥᱤᱰᱮᱱᱴ ᱫᱚ ᱡᱳᱨ ᱟᱛᱮ ᱜᱮᱭ ᱞᱟᱹᱭ ᱥᱚᱫᱚᱨ ᱟᱠᱟᱫᱟ, ᱤᱧ ᱫᱚ ᱦᱟᱭᱰᱨᱚᱠᱥᱤ ᱠᱞᱳᱨᱳᱠᱩᱭᱤᱱ ᱤᱧ ᱵᱮᱣᱦᱟᱨ ᱟᱠᱟᱫᱟ ᱟᱨ ᱠᱟᱹᱢᱤ ᱨᱮᱦᱚᱸ ᱞᱟᱜᱟᱣ ᱠᱟᱱᱟ, ᱚᱱᱟ ᱠᱷᱟᱹᱛᱤᱨ ᱪᱟᱸᱫᱚ ᱵᱚᱸᱜᱟᱧ ᱥᱟᱨᱦᱟᱣᱮ ᱠᱟᱱᱟ᱾ ᱫᱟᱨᱟᱭ ᱠᱟᱱ 15 ᱟᱜᱚᱥᱴ ᱵᱷᱤᱛᱤᱨ ᱛᱮ ᱠᱳᱨᱳᱱᱟ ᱵᱷᱮᱠᱥᱤᱱ ᱫᱚ ᱵᱟᱝ ᱧᱟᱢ ᱫᱟᱲᱮᱭᱟᱜᱼᱟ, ᱞᱟᱹᱭ ᱟᱠᱟᱫᱟᱭ ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱦᱚᱨᱥᱚᱵᱚᱨᱫᱷᱚᱱ᱾ ᱱᱤᱭᱟᱹ ᱥᱮᱨᱢᱟ ᱨᱮᱭᱟᱜ 15 ᱟᱜᱚᱥᱴ ᱵᱷᱤᱛᱤᱨ ᱛᱮ ᱠᱳᱨᱳᱱᱟ ᱵᱷᱟᱭᱨᱟᱥ ᱨᱮᱭᱟᱜ ᱵᱷᱮᱠᱥᱤᱱ ᱞᱟᱹᱭᱛᱮ ᱡᱟᱦᱟᱸ ᱨᱟᱯᱟᱪᱟᱜ ᱪᱟᱞᱟᱜ ᱠᱟᱱᱟ, ᱢᱤᱫᱴᱟᱝ ᱵᱮᱥᱚᱨᱠᱟᱨᱤ ᱪᱮᱱᱮᱞ ᱨᱮ ᱱᱚᱣᱟ ᱞᱟᱹᱭᱛᱮ ᱯᱚᱥᱴᱚ ᱥᱟᱺᱦᱤᱡ ᱞᱟᱹᱭ ᱥᱚᱫᱚᱨ ᱟᱠᱟᱱᱟ᱾ ICMR ᱫᱚ ᱵᱷᱮᱠᱥᱤᱱ ᱛᱮᱭᱟᱨ ᱨᱮ ᱠᱩᱨᱩᱢᱩᱴᱩᱭ ᱪᱷᱩᱴᱟᱹᱣ ᱠᱟᱱᱟ, ᱛᱚᱵᱮ ᱚᱠᱛᱚ ᱞᱟᱜᱟᱜᱼᱟ᱾ ᱚᱠᱟ ᱪᱟᱸᱫᱚ ᱨᱮᱭᱟᱜ ᱚᱠᱟ ᱢᱟᱹᱦᱤᱛ ᱨᱮ ᱵᱷᱮᱠᱥᱤᱱ ᱧᱟᱢᱚᱜᱼᱟ, ᱚᱱᱟ ᱫᱚ ᱱᱤᱛᱚᱜ ᱞᱟᱹᱭ ᱵᱟᱝ ᱜᱟᱱᱚᱜᱼᱟ᱾ ᱵᱷᱮᱠᱥᱤᱱ ᱛᱮᱭᱟᱨ ᱛᱮ ᱢᱤᱫ ᱪᱟᱸᱫᱚ ᱥᱮ ᱢᱤᱫ ᱥᱮᱨᱢᱟ ᱦᱚᱸ ᱞᱟᱜᱟᱣ ᱫᱟᱲᱮᱭᱟᱜᱼᱟ᱾ ᱚᱱᱟ ᱞᱟᱹᱭᱛᱮ ᱣᱟᱨᱞᱰ ᱦᱮᱞᱛᱷ ᱚᱨᱜᱟᱱᱟᱭᱡᱮᱥᱚᱱ ᱥᱟᱶ ᱛᱮᱦᱚᱸ ᱨᱚᱯᱚᱲ ᱦᱩᱭ ᱠᱟᱱᱟ᱾ WHO ᱯᱟᱦᱴᱟ ᱠᱷᱚᱱ ᱞᱟᱹᱭ ᱦᱩᱭ ᱠᱟᱱᱟ, ᱡᱷᱚᱛᱚᱢ ᱞᱮᱠᱟᱱ ᱯᱟᱱᱛᱷᱟ ᱯᱚᱫᱽᱫᱷᱚᱛᱤ ᱢᱟᱱᱟᱣ ᱵᱟᱛᱟᱣ ᱠᱟᱛᱮᱫ ᱜᱮ ᱜᱟᱶᱛᱟ ᱠᱚ ᱡᱟᱛᱮ ᱵᱷᱮᱠᱥᱤᱱ ᱞᱟᱹᱭᱛᱮ ᱵᱤᱰᱟᱹᱣ ᱠᱟᱹᱢᱤ ᱠᱚ ᱥᱩᱥᱟᱹᱨ ᱢᱟ᱾ ᱚᱱᱟ ᱞᱟᱹᱭᱛᱮ ᱥᱚᱨᱠᱟᱨ ᱜᱚᱲᱚ ᱥᱚᱯᱚᱦᱚᱫ ᱮᱢ ᱦᱩᱭᱩᱜᱼᱟ᱾ ᱣᱟᱨᱞᱰ ᱦᱮᱞᱛᱷ ᱚᱨᱜᱟᱱᱟᱭᱡᱮᱥᱚᱱ ᱫᱚ ᱱᱚᱣᱟ ᱦᱚᱸᱭ ᱞᱟᱹᱭ ᱠᱟᱫᱟ, ᱡᱩᱫᱟᱹ ᱡᱩᱫᱟᱹ ᱫᱤᱥᱚᱢ ᱨᱮ ᱵᱟᱝ ᱨᱮᱦᱚᱸ 200 ᱞᱮᱠᱟᱱ ᱵᱷᱮᱠᱥᱤᱱ ᱞᱟᱹᱭᱛᱮ ᱠᱷᱚᱸᱫᱽᱨᱚᱸᱫᱽ ᱪᱟᱞᱟᱜ ᱠᱟᱱᱟ᱾ ᱵᱷᱟᱨᱚᱛ ᱨᱮᱦᱚᱸ ᱚᱱᱟ ᱨᱮᱭᱟᱜ ᱠᱩᱨᱩᱢᱩᱴᱩ ᱪᱟᱞᱟᱜ ᱠᱟᱱᱟ᱾ ᱡᱷᱟᱲᱠᱷᱚᱸᱰ ᱨᱮᱱ ᱢᱩᱠᱷᱭᱟᱹ ᱢᱩᱠᱷᱭᱚᱢᱚᱱᱛᱨᱤ ᱢᱟᱱᱚᱛᱟᱱ ᱦᱮᱢᱚᱱᱛᱚ ᱥᱚᱨᱮᱱᱟᱜ ᱠᱳᱵᱷᱤᱰ-19 ᱵᱤᱰᱟᱹᱣ ᱨᱮ ᱱᱮᱜᱮᱴᱤᱵᱷ ᱧᱟᱢ ᱟᱠᱟᱱᱟ, ᱢᱮᱱᱫᱚ ᱠᱳᱨᱳᱱᱟ ᱵᱷᱟᱭᱨᱟᱥ ᱫᱚ ᱟᱡᱟᱜ ᱦᱚᱲᱢᱚ ᱨᱮ ᱵᱟᱹᱱᱩᱜ ᱠᱚᱣᱟ᱾ ᱩᱱᱤ ᱫᱚ ᱵᱟᱨ ᱯᱮ ᱫᱤᱱ ᱢᱟᱲᱟᱝ ᱠᱷᱚᱱᱟᱜ ᱜᱮ ᱦᱳᱢ ᱠᱳᱣᱟᱨᱮᱱᱴᱟᱭᱤᱱ ᱨᱮ ᱛᱟᱦᱮᱸ ᱠᱟᱱᱟ᱾ ᱤᱱᱟᱹ ᱚᱠᱛᱚ ᱨᱮᱜᱮ ᱟᱡ ᱥᱟᱶᱛᱮ ᱚᱲᱟᱜ ᱨᱮᱱ ᱥᱟᱱᱟᱢ ᱦᱚᱲᱟᱜ ᱜᱮ ᱠᱳᱨᱳᱱᱟᱭ ᱵᱤᱰᱟᱹᱣ ᱦᱚᱪᱚ ᱟᱠᱟᱫᱟ᱾ ᱩᱱᱤ ᱫᱚ ᱯᱚᱱᱚᱛ ᱨᱮᱱ ᱦᱚᱲ ᱠᱚ ᱴᱷᱮᱱ ᱮ ᱱᱮᱦᱚᱨ ᱟᱠᱟᱱᱟ, ᱱᱟᱯᱟᱭ ᱛᱟᱦᱮᱱ ᱯᱮ, ᱜᱷᱟᱨᱚᱸᱡᱽ ᱨᱮᱱ ᱦᱚᱲ ᱠᱚ ᱧᱮᱞ ᱠᱚᱯᱮ, ᱥᱟᱱᱟᱢ ᱠᱚᱣᱟᱜ ᱜᱚᱲᱚ ᱥᱚᱯᱚᱦᱚᱫ ᱛᱮᱜᱮ ᱠᱳᱨᱳᱱᱟ ᱫᱚᱭ ᱥᱟᱦᱟᱜᱼᱟ᱾ ᱚᱲᱟᱜ ᱨᱮ ᱛᱟᱦᱮᱱ ᱯᱮ, ᱱᱟᱯᱟᱭ ᱛᱟᱦᱮᱱ ᱯᱮ᱾ ᱦᱟᱞᱮ ᱜᱮ ᱯᱟᱨᱚᱢᱮᱱ ᱠᱟᱸᱠᱥᱟ ᱛᱷᱟᱱᱟ ᱜᱳᱯᱟᱞᱯᱩᱨ ᱯᱚᱧᱪᱟᱭᱮᱛ ᱚᱯᱷᱤᱥ ᱨᱮ ᱯᱚᱧᱪᱟᱭᱮᱛ ᱠᱟᱹᱢᱤᱭᱟᱹ ᱠᱚ ᱦᱚᱛᱮᱛᱮ ᱟᱹᱫᱤᱵᱟᱹᱥᱤ ᱥᱟᱱᱛᱟᱲ ᱪᱮᱛᱟᱱ ᱫᱟᱞ ᱛᱚᱞ ᱱᱟᱦᱟᱪᱟᱨ ᱥᱟᱥᱮᱛ ᱨᱮᱭᱟᱜ ᱞᱟᱹᱞᱤᱥ ᱟᱛᱮᱫ ᱯᱟᱨᱚᱢᱮᱱ 10 ᱡᱩᱞᱟᱭ ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟᱣᱟᱜ ᱠᱩᱨᱩᱢᱩᱴᱩ ᱛᱮ ᱚᱱᱟ ᱜᱷᱚᱴᱚᱱᱟ ᱨᱮᱱ ᱫᱳᱥᱤ ᱠᱚ ᱞᱚᱜᱚᱱ ᱢᱟᱪᱷᱟ ᱯᱟᱸᱡᱟ ᱩᱰᱩᱝ ᱠᱟᱛᱮᱫ ᱜᱨᱮᱯᱛᱟᱨ ᱥᱟᱶᱛᱮ ᱠᱚᱲᱨᱟ ᱥᱟᱥᱮᱛ ᱮᱢᱟ ᱠᱚ ᱨᱮᱭᱟᱜ ᱫᱟᱹᱵᱤ ᱟᱛᱮᱫ ᱯᱟᱱᱟᱜᱚᱲ ᱨᱮ ᱢᱤᱫ ᱢᱟᱨᱟᱝ ᱢᱤᱪᱷᱤᱞ ᱠᱚ ᱥᱟᱯᱲᱟᱣ ᱞᱮᱫᱟ᱾ ᱚᱱᱟ ᱥᱟᱶ ᱥᱟᱶᱛᱮ 4 ᱜᱷᱚᱱᱴᱟ ᱞᱮᱠᱟ ᱡᱟᱹᱛᱤᱭᱟᱹᱨᱤ ᱥᱚᱲᱚᱠ ᱦᱚᱸᱠᱚ ᱡᱟᱸᱜᱮ ᱫᱚᱦᱚ ᱞᱮᱫᱟ᱾ उन लोगों ने गोपालपुर पंचायत का मेन गेट बंद करके उसके अंदर जो हमारे पांच साथी गए थे, उन लोगों के साथ बेरहमी से मारपीट किया। ᱡᱷᱟᱲᱠᱷᱚᱸᱰ ᱯᱚᱱᱚᱛ ᱫᱩᱢᱠᱟᱹ ᱡᱮᱞᱟ ᱨᱮᱭᱟᱜ ᱨᱟᱢᱜᱚᱲ ᱨᱮ ᱟᱹᱫᱤᱵᱟᱹᱥᱤ ᱦᱚᱲ ᱠᱚ ᱵᱚᱡᱽᱨᱚᱝ ᱫᱚᱞ ᱵᱤᱨᱩᱫᱷ ᱛᱮ ᱢᱤᱫ ᱢᱟᱨᱟᱝ ᱨᱮᱞᱤ ᱠᱚ ᱥᱟᱯᱲᱟᱣ ᱞᱮᱫᱟ᱾ ᱠᱷᱚᱵᱚᱨ ᱨᱮ ᱵᱟᱲᱟᱭ ᱠᱟᱱᱟ, ᱯᱟᱨᱚᱢᱮᱱ ᱱᱤᱭᱟᱹ ᱪᱟᱸᱫᱚ ᱨᱮᱭᱟᱜ 2 ᱢᱟᱹᱦᱤᱛ ᱦᱤᱞᱳᱜ ᱡᱤᱞ ᱟᱠᱷᱨᱤᱧ ᱵᱟᱵ ᱠᱟᱛᱮᱫ ᱡᱳᱜᱤᱭᱟ ᱟᱛᱳ ᱨᱮᱱ ᱪᱷᱳᱴᱮᱞᱟᱞ ᱴᱩᱰᱩ ᱟᱨ ᱢᱚᱱᱰᱚᱞ ᱢᱩᱨᱢᱩ ᱵᱚᱡᱽᱨᱚᱝ ᱫᱚᱞ ᱨᱮᱱ ᱦᱚᱲ ᱠᱚ ᱟᱹᱰᱤ ᱟᱸᱴ ᱫᱟᱞ ᱛᱟᱭᱚᱢ ᱫᱟᱨᱮ ᱨᱮᱠᱚ ᱛᱚᱞ ᱫᱚᱦᱚ ᱞᱮᱫ ᱠᱤᱱᱟ᱾ ᱚᱱᱟ 5 ᱢᱟᱦᱟ ᱛᱟᱭᱚᱢ ᱢᱟᱨᱟᱝ ᱠᱷᱚᱭᱮᱨᱵᱚᱱᱤ ᱟᱛᱳ ᱨᱮᱱ ᱮᱱᱴᱷᱚᱱᱤ ᱴᱩᱰᱩ ᱦᱚᱸ ᱰᱟᱝᱨᱤ ᱡᱤᱞ ᱟᱠᱷᱨᱤᱧ ᱨᱮᱭᱟᱜ ᱵᱟᱵ ᱠᱟᱛᱮ ᱫᱚᱢᱮ ᱠᱚ ᱫᱟᱞ ᱟᱠᱟᱫᱮᱭᱟ᱾ ᱚᱱᱟ ᱫᱟᱞ ᱛᱚᱞ ᱨᱮᱭᱟᱜ ᱞᱟᱹᱞᱤᱥ ᱟᱛᱮᱫ ᱵᱚᱡᱽᱨᱚᱝ ᱫᱚᱞ ᱨᱮᱱ ᱥᱚᱦᱮᱫ ᱠᱚ ᱵᱤᱨᱩᱫᱷ ᱛᱮ FIR ᱥᱟᱶᱛᱮ ᱜᱨᱮᱯᱛᱟᱨ ᱨᱮᱭᱟᱜ ᱫᱟᱹᱵᱤ ᱟᱛᱮᱫ ᱡᱩᱫᱟᱹ ᱡᱩᱫᱟᱹ ᱟᱹᱫᱤᱵᱟᱹᱥᱤ ᱥᱚᱝᱜᱚᱴᱷᱚᱱ ᱨᱮᱱ ᱦᱚᱲ ᱠᱚ ᱢᱤᱫ ᱡᱩᱜᱩᱫ ᱛᱮ ᱡᱟᱹᱛᱤᱭᱟᱹᱨᱤ ᱥᱟᱯᱟᱵ ᱟᱛᱮᱫ ᱥᱩᱠᱚᱞᱵᱟᱨ ᱦᱤᱞᱳᱜ ᱨᱟᱢᱜᱚᱲ ᱵᱟᱡᱟᱨ ᱨᱮ ᱢᱤᱪᱷᱤᱞ ᱛᱟᱭᱚᱢ ᱩᱱᱠᱩᱣᱟᱜ ᱯᱩᱛᱞᱟᱹ ᱠᱚ ᱟᱛᱟᱨ ᱠᱮᱫ ᱛᱟᱠᱚᱣᱟ᱾ ᱚᱱᱟ ᱟᱹᱲᱤᱥ ᱵᱟᱡᱟᱨ ᱠᱟᱹᱢᱤ ᱨᱮ ᱥᱮᱴᱮᱨ ᱠᱚ ᱛᱟᱦᱮᱸ ᱠᱟᱱ ᱜᱟᱶᱛᱟ ᱠᱚ SC, ST, SC ST ADA, ᱟᱹᱫᱤᱵᱟᱹᱥᱤ ᱥᱮᱸᱜᱮᱞ ᱚᱵᱷᱤᱡᱟᱱ, ᱥᱟᱱᱛᱷᱟᱞ ᱮᱥᱳᱥᱤᱭᱮᱥᱚᱱ, ᱟᱹᱫᱤᱵᱟᱹᱥᱤ ᱵᱟᱧᱪᱟᱣ ᱢᱚᱧᱪ ᱨᱮᱱ ᱥᱚᱦᱮᱫ ᱠᱚ ᱟᱜᱼᱥᱟᱨ, ᱠᱟᱹᱯᱤ, ᱛᱟᱨᱣᱟᱲᱮ ᱟᱛᱮᱫ ᱨᱟᱢᱜᱚᱲ ᱵᱟᱡᱟᱨ ᱨᱮᱠᱚ ᱥᱮᱴᱮᱨ ᱞᱮᱱᱟ᱾ 103 ᱟᱱᱟᱜ ᱦᱩᱞ ᱢᱟᱦᱟ ᱨᱮ ᱢᱟᱭᱟᱝ ᱫᱟᱱ᱾ ᱯᱚᱪᱷᱤᱢ ᱵᱟᱝᱞᱟ ᱯᱚᱱᱚᱛ ᱵᱚᱨᱫᱷᱚᱢᱟᱱ ᱡᱮᱞᱟ, ᱵᱚᱨᱫᱷᱚᱢᱟᱱ ᱡᱮᱞᱟ ᱡᱟᱦᱮᱨ ᱨᱮ ᱵᱚᱨᱫᱷᱚᱢᱟᱱ ᱡᱟᱦᱮᱨ ᱛᱷᱟᱱ ᱴᱨᱟᱥᱴ ᱟᱜ ᱠᱩᱨᱩᱢᱩᱴᱩ ᱛᱮ ᱟᱨ ᱵᱟᱢ 70 ᱢᱟᱭᱤᱞ ᱡᱩᱣᱟᱹᱱ ᱡᱩᱢᱤᱫ ᱜᱟᱶᱛᱟᱣᱟᱜ ᱜᱚᱲᱚ ᱥᱚᱯᱚᱦᱚᱫ ᱛᱮ ᱢᱟᱭᱟᱝ ᱫᱟᱱ ᱠᱟᱹᱢᱤ ᱦᱚᱨᱟ ᱠᱚ ᱥᱟᱯᱲᱟᱣ ᱠᱮᱫᱟ ᱯᱟᱨᱚᱢᱮᱱ 9 ᱡᱩᱱ ᱦᱤᱞᱳᱜ᱾ ᱚᱱᱟ ᱢᱟᱭᱟᱝ ᱫᱟᱱ ᱟᱠᱷᱲᱟ ᱫᱚᱭ ᱩᱰᱷᱟᱹᱣ ᱥᱟᱹᱜᱩᱱ ᱟᱠᱟᱫᱟ ᱵᱚᱨᱫᱷᱚᱢᱟᱱ ᱡᱮᱞᱟ ᱯᱚᱨᱤᱥᱚᱫ ᱨᱮᱱ ᱥᱚᱦᱚ ᱥᱚᱵᱷᱟᱫᱷᱤᱯᱚᱛᱤ ᱢᱟᱱᱚᱛᱟᱱ ᱫᱮᱵᱩ ᱴᱩᱰᱩ ᱜᱚᱢᱠᱮ᱾ ᱮᱱᱦᱤᱞᱳᱜ ᱩᱱᱤ ᱫᱚ ᱚᱱᱟ ᱢᱟᱭᱟᱝ ᱫᱟᱱ ᱟᱠᱷᱲᱟ ᱨᱮ ᱯᱳᱭᱞᱳ ᱢᱟᱭᱟᱝ ᱮ ᱫᱟᱱ ᱠᱮᱫ ᱰᱚᱠᱴᱚᱨ ᱡᱚᱭᱫᱮᱵ ᱴᱩᱰᱩᱣᱟᱜ ᱛᱤᱨᱮ ᱵᱟᱦᱟ ᱛᱷᱩᱯᱱᱟᱹᱜ ᱪᱟᱞ ᱠᱟᱛᱮ ᱟᱠᱷᱲᱟ ᱫᱚᱭ ᱩᱰᱷᱟᱹᱣ ᱥᱟᱹᱜᱩᱱ ᱠᱮᱫᱟ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱ ᱯᱮᱲᱟ ᱠᱚ ᱢᱩᱫᱽᱨᱮ ᱚᱸᱰᱮᱱ MLA Nitish Kumar Malik, doctor association ᱯᱟᱦᱴᱟ ᱠᱷᱚᱱᱟᱜ ᱰᱚᱠᱴᱚᱨ ᱥᱩᱱᱤᱞ ᱢᱩᱨᱢᱩ, ᱰᱟᱠᱛᱟᱨ ᱡᱚᱭᱫᱮᱵ ᱴᱩᱰᱩ, ᱰᱟᱠᱛᱟᱨ ᱡᱚᱭᱥᱨᱤ ᱦᱟᱸᱥᱫᱟ, ᱰᱟᱠᱛᱟᱨ ᱵᱤᱫᱽᱫᱟᱯᱚᱛᱤ ᱵᱟᱥᱠᱮ ᱮᱢᱟᱱ ᱢᱟᱱᱚᱛᱟᱱ ᱢᱟᱱᱚᱛᱤᱭᱟᱹ ᱠᱚ᱾ ᱟᱠᱷᱲᱟ ᱨᱮ ᱥᱮᱴᱮᱨ ᱞᱮᱱ ᱥᱟᱱᱟᱢ ᱨᱟᱹᱥᱤᱭᱟᱹ ᱠᱚ ᱥᱟᱶᱛᱮ ᱱᱮᱣᱛᱟ ᱯᱮᱲᱟ ᱠᱚ ᱟᱨ ᱢᱟᱭᱟᱝ ᱠᱚ ᱫᱟᱱ ᱠᱮᱫ ᱥᱟᱱᱟᱢ ᱠᱚᱜᱮ ᱡᱮᱞᱟ ᱡᱟᱦᱮᱨ ᱴᱨᱟᱥᱴ ᱯᱟᱦᱴᱟ ᱠᱷᱚᱱᱟᱜ ᱥᱟᱨᱦᱟᱣ ᱪᱟᱞᱟᱫ ᱠᱚᱣᱟ ᱠᱚ᱾ ᱯᱟᱨᱥᱮᱛ ᱢᱟᱱᱚᱛᱟᱱ ᱵᱟᱫᱚᱞ ᱢᱩᱨᱢᱩ, ᱥᱩᱛᱨᱮᱛ ᱢᱟᱱᱚᱛᱟᱱ ᱜᱟᱝᱜᱟᱞ ᱠᱤᱥᱠᱩ ᱜᱚᱢᱠᱮ ᱛᱟᱹᱠᱤᱱ ᱩᱱᱠᱤᱱ ᱠᱤᱱ ᱟᱛᱟᱝ ᱫᱟᱨᱟᱢ ᱠᱮᱫ ᱠᱚᱣᱟ᱾ ᱟᱠᱷᱲᱟ ᱨᱮ ᱥᱮᱴᱮᱨ ᱞᱮᱱ ᱥᱟᱱᱟᱢ ᱨᱟᱹᱥᱤᱭᱟᱹ ᱠᱚ ᱥᱟᱶᱛᱮ ᱱᱮᱣᱛᱟ ᱯᱮᱲᱟ ᱠᱚ ᱟᱨ ᱢᱟᱭᱟᱝ ᱠᱚ ᱫᱟᱱ ᱠᱮᱫ ᱥᱟᱱᱟᱢ ᱠᱚᱜᱮ ᱡᱮᱞᱟ ᱡᱟᱦᱮᱨ ᱴᱨᱟᱥᱴ ᱯᱟᱦᱴᱟ ᱠᱷᱚᱱᱟᱜ ᱥᱟᱨᱦᱟᱣ ᱦᱩᱭᱮᱱᱟ᱾ ᱥᱟᱶᱛᱮ ᱟᱠᱷᱲᱟ ᱨᱮ ᱥᱮᱴᱮᱨ ᱞᱮᱱ ᱥᱟᱱᱟᱢ ᱨᱟᱹᱥᱤᱭᱟᱹ ᱠᱚ ᱥᱟᱶᱛᱮ ᱱᱮᱣᱛᱟ ᱯᱮᱲᱟ ᱠᱚ ᱟᱨ ᱢᱟᱭᱟᱝ ᱠᱚ ᱫᱟᱱ ᱠᱮᱫ ᱥᱟᱱᱟᱢ ᱠᱚᱜᱮ ᱡᱮᱞᱟ ᱡᱟᱦᱮᱨ ᱴᱨᱟᱥᱴ ᱯᱟᱦᱴᱟ ᱠᱷᱚᱱᱟᱜ ᱥᱟᱨᱦᱟᱣ ᱠᱮᱫ ᱠᱚᱣᱟᱭ ᱯᱟᱨᱥᱮᱛ ᱢᱟᱱᱚᱛᱟᱱ ᱵᱟᱵᱩᱞᱟᱞ ᱢᱩᱨᱢᱩ᱾ ᱟᱠᱷᱲᱟ ᱨᱮ ᱥᱮᱴᱮᱨ ᱞᱮᱱ ᱥᱟᱱᱟᱢ ᱨᱟᱹᱥᱤᱭᱟᱹ ᱠᱚ ᱥᱟᱶᱛᱮ ᱱᱮᱣᱛᱟ ᱯᱮᱲᱟ ᱠᱚ ᱟᱨ ᱢᱟᱭᱟᱝ ᱠᱚ ᱫᱟᱱ ᱠᱮᱫ ᱥᱟᱱᱟᱢ ᱠᱚᱜᱮ ᱡᱮᱞᱟ ᱡᱟᱦᱮᱨ ᱴᱨᱟᱥᱴ ᱯᱟᱦᱴᱟ ᱠᱷᱚᱱᱟᱜ ᱥᱟᱨᱦᱟᱣ ᱠᱮᱫ ᱠᱚᱣᱟ ᱠᱚ᱾ ᱱᱚᱛᱮ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱠᱷᱮᱨᱣᱟᱞ ᱩᱛᱱᱟᱹᱣ ᱜᱟᱶᱛᱟᱣᱟᱜ ᱠᱩᱨᱩᱢᱩᱴᱩ ᱛᱮ ᱯᱩᱨᱩᱞᱤᱭᱟᱹ ᱡᱮᱞᱟ ᱨᱮ ᱥᱤᱫᱩ ᱠᱟᱹᱱᱦᱩ ᱢᱩᱴᱷᱟᱹᱱ ᱨᱟᱹᱯᱩᱫ ᱨᱮᱭᱟᱜ ᱞᱟᱹᱞᱤᱥ ᱟᱛᱮᱫ ᱟᱨ ᱫᱳᱥᱤ ᱠᱚ ᱯᱟᱸᱡᱟ ᱩᱰᱩᱝ ᱠᱟᱛᱮᱫ ᱠᱚᱲᱟ ᱥᱟᱥᱮᱛ ᱮᱢᱟ ᱠᱚ ᱨᱮᱭᱟᱜ ᱫᱟᱹᱵᱤ ᱟᱛᱮᱫ ᱡᱟᱢᱟᱞᱯᱩᱨ ᱛᱷᱟᱱᱟ ᱨᱮ ᱰᱮᱯᱩᱴᱮᱥᱚᱱ ᱠᱚ ᱮᱢ ᱟᱠᱟᱫᱟ᱾ ᱚᱱᱟ ᱰᱮᱯᱩᱴᱮᱥᱚᱱ ᱨᱮ ᱫᱚᱢᱮᱞ ᱫᱚᱢᱮᱞ ᱥᱟᱱᱛᱟᱲ ᱦᱚᱲ ᱠᱚ ᱥᱮᱴᱮᱨ ᱞᱮᱱ ᱛᱟᱦᱮᱸ ᱠᱟᱱᱟ᱾ ᱱᱚᱣᱟ ᱠᱚ ᱧᱮᱞ ᱠᱟᱛᱮ ᱡᱟᱹᱯᱤᱫ ᱨᱮᱵᱚᱱ ᱛᱟᱦᱮᱱᱟ ᱦᱟᱯᱮᱱ ᱫᱤᱱ᱾ ᱟᱹᱵᱤᱱ ᱫᱟᱬᱟᱱ, ᱟᱹᱵᱤᱱ ᱦᱟᱱᱟ ᱵᱷᱩᱜᱟᱹᱜ ᱨᱮᱱ ᱜᱩᱰᱩ ᱞᱮᱠᱟ ᱯᱟᱦᱟᱲ ᱩᱰᱩᱠ ᱠᱟᱛᱮ ᱠᱩᱰᱤ ᱵᱮᱰ ᱨᱮᱠᱚ ᱛᱷᱟᱯᱮ ᱠᱟᱛᱮ ᱠᱚ ᱜᱚᱡ ᱵᱚᱱᱟ᱾ ᱫᱷᱚᱱᱚᱱᱡᱚᱭ ᱢᱟᱦᱟᱛᱚ ᱡᱷᱟᱲᱠᱷᱚᱸᱰ ᱯᱚᱱᱚᱛ ᱨᱮᱭᱟᱜ ᱯᱩᱨᱩᱵ ᱥᱤᱝᱵᱷᱩᱢ ᱡᱮᱞᱟ ᱯᱚᱴᱠᱟ ᱵᱞᱚᱠ ᱨᱮᱭᱟᱜ ᱪᱟᱛᱨᱚ ᱟᱛᱳ ᱨᱮᱱ ᱢᱤᱫ ᱱᱟᱦᱟᱜ ᱡᱩᱜᱽ ᱨᱮᱱ ᱪᱟᱹᱥᱤ᱾ ᱟᱥᱟᱲ ᱱᱤᱨᱚᱱ ᱦᱳᱲᱳ ᱪᱟᱥ ᱪᱷᱟᱲᱟ ᱦᱚᱸ ᱵᱟᱨ ᱯᱮ ᱥᱮᱨᱢᱟ ᱞᱮᱛᱟᱲ ᱩᱱᱤ ᱫᱚ ᱱᱟᱦᱟᱜ ᱯᱨᱚᱡᱩᱠᱛᱤ ᱵᱮᱣᱦᱟᱨ ᱠᱟᱛᱮ ᱟᱲᱟᱜ ᱥᱟᱠᱟᱢ ᱡᱚ ᱵᱮᱞᱮᱭ ᱪᱟᱥ ᱮᱫᱟ᱾ ᱥᱮᱨᱢᱟ ᱨᱮ ᱵᱟᱝ ᱨᱮᱦᱚᱸ 3 ᱮᱠᱚᱨ ᱡᱟᱭᱜᱟ ᱨᱮ ᱠᱟᱨᱞᱟ, ᱥᱚᱥᱟ, ᱞᱟᱹᱣᱠᱤ ᱥᱟᱶᱛᱮ ᱮᱴᱟᱜ ᱮᱴᱟᱜ ᱟᱱᱟᱡ ᱯᱟᱹᱛᱤ ᱟᱲᱟᱜ ᱥᱟᱠᱟᱢ ᱠᱚᱭ ᱪᱟᱥᱟ᱾ ᱮᱠᱮᱱ ᱫᱷᱚᱱᱚᱱᱡᱚᱭ ᱥᱩᱢᱩᱝ ᱫᱚ ᱵᱟᱝ, ᱫᱷᱚᱱᱚᱱᱡᱚᱭ ᱧᱮᱞᱛᱮ ᱟᱨᱦᱚᱸ ᱯᱩᱱ ᱡᱚᱱᱟ ᱪᱟᱹᱥᱤ ᱵᱟᱝ ᱨᱮᱦᱚᱸ 18 ᱮᱠᱚᱨ ᱡᱩᱢᱤ ᱨᱮ ᱠᱟᱨᱞᱟ, ᱥᱚᱥᱟ, ᱞᱟᱹᱣᱠᱤ ᱮᱢᱟᱱ ᱠᱚ ᱪᱟᱥ ᱮᱫᱟ᱾ ᱫᱷᱚᱱᱚᱱᱡᱚᱭ ᱢᱟᱦᱟᱛᱚ ᱫᱚ ᱡᱟᱹᱛᱤᱭᱟᱹᱨᱤ ᱪᱟᱥ ᱵᱟᱡᱟᱨ ᱨᱮᱱ ᱨᱮᱡᱤᱥᱴᱟᱨᱰ ᱪᱟᱹᱥᱤ ᱠᱟᱱᱟᱭ᱾ ᱩᱱᱤ ᱫᱚ ᱪᱟᱥ ᱟᱨᱡᱟᱣ ᱵᱟᱡᱟᱨ ᱥᱚᱢᱤᱛᱤᱭᱟᱜ ᱜᱚᱲᱚ ᱥᱚᱯᱚᱦᱚᱫ ᱛᱮ ᱪᱟᱹᱥᱤ ᱠᱚ ᱴᱷᱮᱱ ᱠᱷᱚᱱ ᱞᱟᱡᱽᱡᱚ ᱜᱚᱱᱚᱝ ᱛᱮ ᱠᱤᱨᱤᱧ ᱠᱟᱛᱮ ᱩᱱᱤ ᱫᱚ ᱵᱟᱡᱟᱨ ᱥᱚᱢᱤᱛᱤ ᱨᱮ ᱟᱨᱦᱚᱸᱭ ᱟᱠᱷᱨᱤᱧᱟ᱾ ᱚᱱᱟᱛᱮ ᱪᱟᱹᱥᱤ ᱠᱚᱦᱚᱸ ᱪᱟᱸᱫᱚ ᱨᱮ 15,000 ᱴᱟᱠᱟ ᱦᱟᱹᱵᱤᱡ ᱠᱚ ᱨᱳᱡᱽᱜᱟᱨ ᱟᱹᱜᱩᱭᱮᱫᱟ᱾ ᱪᱟᱹᱥᱤ ᱠᱚᱦᱚᱸ ᱟᱠᱚᱣᱟᱜ ᱪᱟᱥ ᱟᱵᱟᱫ ᱜᱚᱱᱚᱝ ᱨᱮᱭᱟᱜ ᱞᱟᱡᱽᱡᱚ ᱫᱟᱢ ᱠᱚ ᱧᱟᱢᱮᱫ ᱛᱮ ᱟᱹᱰᱤ ᱜᱮ ᱠᱩᱥᱤ᱾ ᱫᱷᱚᱱᱚᱱᱡᱚᱭ ᱞᱮᱠᱟᱜᱮ ᱥᱟᱱᱟᱢ ᱠᱚᱜᱮ ᱡᱩᱫᱤ ᱟᱯᱱᱟᱨᱟᱜ ᱡᱩᱢᱤ ᱨᱮ ᱱᱚᱝᱠᱟ ᱜᱮᱵᱚᱱ ᱟᱨᱡᱟᱣ ᱫᱟᱲᱮᱭᱟᱜ ᱠᱷᱟᱱ ᱠᱟᱹᱣᱰᱤ ᱟᱱᱟᱴ ᱫᱚ ᱟᱫᱚ ᱵᱟᱝ ᱛᱟᱦᱮᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱚᱝᱠᱟ ᱜᱮ ᱫᱮᱥ ᱵᱤᱫᱮᱥ ᱨᱮᱭᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱦᱮᱡ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱳᱭᱞᱳ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾